ᱥᱟᱱᱟᱢ ᱠᱚᱜᱮ ᱡᱚᱦᱟᱨ᱾ ᱢᱟ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱡᱟᱦᱟᱸ ᱞᱮᱠᱟ ᱜᱮ ᱛᱮᱦᱮᱧ ᱦᱚᱸ ᱥᱟᱶᱨᱮ ᱢᱮᱱᱟᱭᱟ ᱵᱤᱱᱛᱤ ᱜᱩᱨᱩ ᱞᱚᱵᱚ ᱢᱩᱨᱢᱩ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ᱾ ᱟᱪᱪᱷᱟ, ᱱᱚᱜᱼᱚᱭ ᱱᱤᱛᱚᱜ ᱫᱚᱞᱟᱝ ᱨᱚᱯᱚᱲᱟ ᱰᱨᱮᱥ ᱠᱳᱰ ᱵᱚᱸᱜᱟ ᱵᱩᱨᱩ ᱨᱮ ᱚᱠᱟ ᱞᱮᱠᱟ ᱦᱩᱭᱩᱜ ᱩᱪᱤᱛ ᱠᱟᱱᱟ, ᱱᱚᱜᱼᱚ ᱱᱟ ᱵᱟᱠᱷᱨᱟ ᱠᱟᱹᱴᱤᱡ ᱞᱟᱹᱭ ᱛᱟᱞᱟᱝ ᱢᱮ᱾ ᱟᱫᱚ ᱱᱤᱛᱚᱜ ᱟᱵᱚᱣᱟᱜ ᱵᱚᱸᱜᱟ ᱵᱩᱨᱩ ᱨᱮᱫᱚ ᱱᱟᱦᱟᱜ ᱯᱩᱸᱰᱟᱜ ᱜᱮᱵᱚᱱ ᱞᱟᱜᱟᱣ ᱢᱟ, ᱵᱮᱵᱚᱦᱟᱨ ᱢᱟ᱾ ᱟᱫᱚ ᱱᱚᱜᱼᱚᱭ ᱦᱟᱸᱜ ᱱᱤᱛᱚᱜ ᱥᱟᱱᱛᱟᱲ ᱢᱤᱫᱴᱟᱝ ᱩᱰᱩᱠ ᱠᱟᱱᱟ ᱡᱮ ᱯᱟᱹᱧᱪᱤ᱾ ᱡᱩᱫᱤ ᱟᱹᱰᱤ ᱞᱟᱦᱟ ᱠᱷᱚᱱ ᱧᱩᱛᱩᱢ ᱛᱟᱦᱮᱸ ᱠᱟᱱ ᱨᱮᱦᱚᱸ ᱚᱱᱠᱟ ᱯᱨᱚᱪᱚᱞᱚᱱ ᱫᱚ ᱵᱟᱝ ᱛᱟᱦᱮᱸ ᱠᱟᱱᱟ᱾ ᱟᱪᱪᱷᱟ᱾ ᱱᱤᱛᱚᱜ ᱫᱚ ᱟᱹᱰᱤ ᱡᱳᱨ ᱡᱟᱹᱥᱛᱤ ᱠᱟᱱᱟ᱾ ᱟᱫᱚ ᱯᱟᱹᱧᱪᱤ ᱫᱚ ᱧᱮᱞ ᱢᱮ, ᱦᱤᱱᱫᱩ ᱠᱚᱦᱚᱸ ᱵᱟᱠᱚ ᱵᱮᱵᱚᱦᱟᱨ ᱮᱫᱟ, ᱛᱩᱲᱩᱠ ᱠᱚᱦᱚᱸ ᱵᱟᱝ, ᱚᱠᱚᱭ ᱠᱚ ᱵᱟᱝ, ᱮᱠᱢᱟᱛᱨᱚ ᱟᱹᱫᱤᱵᱟᱹᱥᱤᱭᱟᱜ ᱜᱮ ᱯᱟᱹᱧᱪᱤ ᱫᱚ᱾ ᱯᱟᱹᱧᱪᱤ ᱛᱟᱦᱮᱱᱟ᱾ ᱛᱟᱦᱞᱮ ᱱᱚᱣᱟ ᱢᱤᱫᱴᱟᱝ ᱠᱟᱱ ᱛᱟᱵᱚᱱᱟ᱾ ᱛᱟᱦᱞᱮ ᱵᱚᱸᱜᱟ ᱨᱮ ᱵᱩᱨᱩ ᱨᱮ ᱢᱚᱱᱮ ᱠᱟᱜ ᱢᱮ ᱢᱟᱜ ᱢᱚᱬᱮ ᱫᱟᱱᱟ ᱫᱷᱩᱛᱤ ᱠᱟᱱᱟ᱾ ᱛᱟᱦᱞᱮ ᱟᱹᱭᱩᱵ ᱵᱮᱲᱟ ᱡᱚᱠᱷᱚᱱ ᱦᱟᱸᱜ ᱠᱚ ᱱᱟᱭᱠᱮ ᱨᱟᱪᱟ ᱠᱚ ᱫᱩᱲᱩᱵ ᱠᱟᱱᱟ, ᱚᱸᱰᱮ ᱫᱚ ᱟᱹᱛᱩ ᱢᱚᱬᱮ ᱦᱚᱲ ᱢᱟ ᱡᱚᱛᱚ ᱠᱚ ᱛᱟᱦᱮᱱ ᱠᱟᱱ ᱜᱮ, ᱥᱟᱶᱛᱮ ᱱᱮᱣᱛᱟ ᱯᱮᱲᱟ ᱦᱚᱸᱠᱚ ᱛᱟᱦᱮᱱ ᱛᱟᱦᱮᱱ ᱠᱟᱱᱟ᱾ ᱪᱮᱫᱟᱜ ᱥᱮ ᱯᱮᱲᱟ ᱵᱚᱱ ᱠᱷᱚᱡ ᱠᱟᱱᱟ ᱥᱮ᱾ ᱦᱳᱭ᱾ ᱛᱟᱦᱞᱮ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱧᱮᱞ ᱟᱠᱟᱱᱟ, ᱱᱟᱭᱠᱮ ᱵᱟᱵᱟ ᱫᱚ ᱛᱤᱥ ᱦᱚᱸ ᱯᱩᱸᱰᱟᱜ ᱵᱮᱜᱚᱨ ᱫᱚ ᱮᱴᱟᱜ ᱫᱚ ᱵᱟᱭ ᱵᱮᱵᱚᱦᱟᱨ ᱟᱠᱟᱫᱟ᱾ ᱟᱪᱪᱷᱟ᱾ ᱱᱟᱭᱠᱮ ᱵᱟᱵᱟ ᱫᱚ᱾ ᱠᱤᱱᱛᱩ ᱮᱴᱟᱜ ᱠᱚᱫᱚ ᱚᱱᱟ ᱫᱚ ᱵᱟᱵᱚᱱ ᱯᱷᱚᱞᱳᱭᱮᱫᱟ᱾ ᱵᱟᱵᱚᱱ ᱯᱷᱚᱞᱳᱭᱮᱫᱟ, ᱦᱮᱸ᱾ ᱟᱫᱚ ᱚᱱᱮ ᱚᱸᱰᱮ ᱫᱚ ᱟᱹᱛᱩ ᱦᱚᱲᱟᱜ ᱫᱚ ᱫᱚᱨᱠᱟᱨ ᱠᱟᱱᱟ ᱮᱠᱫᱚᱢ ᱯᱩᱸᱰ ᱫᱷᱩᱛᱤ, ᱯᱩᱸᱰ ᱵᱷᱩᱢᱤ ᱜᱮ᱾ ᱵᱟᱵᱟ ᱦᱚᱲ ᱠᱚᱫᱚ ᱯᱩᱸᱰᱟᱜ ᱫᱷᱩᱛᱤ, ᱜᱟᱸᱡᱤ ᱠᱚ ᱯᱩᱸᱰᱟᱜ ᱜᱮ ᱦᱩᱭᱩᱜ ᱢᱟ᱾ ᱟᱨ ᱟᱭᱳ ᱦᱚᱲ ᱠᱚᱫᱚ ᱟᱨᱟᱜ ᱯᱟᱹᱲ ᱵᱷᱩᱢᱤ, ᱟᱨᱟᱜ ᱵᱮᱞᱟᱩᱡᱽ, ᱟᱨ ᱡᱟᱦᱟᱸᱭ ᱠᱚ ᱦᱟᱹᱴᱤᱧ ᱟᱠᱟᱫᱟ ᱩᱱᱠᱩ ᱫᱚ ᱠᱷᱩᱭᱨᱤ ᱯᱟᱹᱲ ᱵᱟᱠᱷᱟᱱ ᱥᱩᱵᱩᱡ ᱯᱟᱹᱲ ᱵᱷᱩᱢᱤ ᱥᱮ ᱱᱟᱱᱦᱟ ᱯᱟᱹᱲ ᱥᱮ ᱥᱩᱵᱩᱡᱟᱜ ᱵᱮᱞᱟᱩᱡᱽ᱾ ᱱᱚᱣᱟ ᱜᱮ ᱦᱟᱸᱜ ᱥᱟᱫᱷᱟᱨᱚᱱᱛᱚ ᱧᱮᱞᱚᱜ ᱠᱟᱱᱟ᱾ ᱟᱪᱪᱷᱟ, ᱟᱪᱪᱷᱟ᱾ ᱠᱤᱱᱛᱩ ᱢᱤᱢᱤᱫᱴᱮᱱ ᱡᱟᱭᱜᱟ ᱨᱮ ᱧᱮᱞᱚᱜ ᱠᱟᱱᱟ ᱡᱮ ᱡᱷᱚᱛᱚ ᱜᱮ ᱨᱚᱝᱜᱤᱱ ᱜᱮᱸᱫᱟᱜ ᱠᱚ ᱪᱟᱞᱟᱣ ᱠᱟᱱᱟ᱾ ᱱᱚᱣᱟ ᱫᱚ ᱠᱤᱱᱛᱩ ᱟᱵᱚᱣᱟᱜ ᱟᱹᱨᱤᱪᱟᱹᱞᱤ ᱫᱚ ᱵᱟᱝ ᱠᱟᱱᱟ᱾ ᱟᱪᱪᱷᱟ᱾ ᱟᱵᱚᱣᱟᱜ ᱫᱚ ᱯᱩᱸᱰ ᱜᱮᱸᱫᱟᱜ ᱛᱮᱜᱮ ᱵᱚᱸᱜᱟ ᱰᱟᱠᱟ ᱴᱷᱮᱱ ᱵᱚᱱ ᱥᱮᱴᱮᱨᱚᱜᱼᱟ᱾ ᱟᱨ ᱟᱹᱭᱩᱵ ᱵᱮᱲᱟ ᱫᱚ ᱟᱭᱳ ᱦᱚᱲ ᱠᱚᱫᱚ ᱥᱤᱸᱫᱩᱨ ᱠᱟᱡᱚᱞ ᱠᱟᱛᱮ ᱜᱮᱠᱚ ᱪᱟᱞᱟᱜᱼᱟ᱾ ᱟᱪᱪᱷᱟ, ᱟᱪᱪᱷᱟ, ᱟᱹᱭᱩᱵ ᱵᱮᱲᱟ ᱫᱚ᱾ ᱟᱹᱭᱩᱵ ᱵᱮᱲᱟ ᱫᱚ᱾ ᱪᱮᱫᱟᱜ ᱥᱮ ᱵᱟᱹᱥᱭᱟᱹᱢ ᱨᱮᱜᱮ ᱱᱟᱭᱠᱮ ᱵᱟᱵᱟ ᱢᱟ ᱥᱤᱸᱫᱩᱨ ᱠᱟᱡᱚᱞᱮ ᱪᱚᱞ ᱟᱠᱟᱫᱟ᱾ ᱡᱟᱦᱮᱨ ᱨᱮ ᱥᱩᱱᱩᱢ ᱥᱤᱸᱫᱩᱨ ᱟᱬᱜᱚ ᱟᱠᱟᱫᱟ᱾ ᱛᱟᱦᱞᱮ ᱱᱩᱠᱩ ᱡᱟᱦᱟᱸᱭ ᱯᱮᱲᱟ ᱯᱟᱹᱲᱦᱟᱹ, ᱩᱱᱠᱩ ᱦᱚᱸ ᱧᱮᱞᱚᱜ ᱠᱟᱱᱟ ᱡᱮ, ᱦᱮᱸ, ᱟᱞᱮ ᱫᱚ ᱪᱮᱫ ᱞᱮ ᱯᱟᱞᱚᱱᱟ? ᱠᱤᱱᱛᱩ ᱟᱢ ᱢᱟ ᱢᱟᱜ ᱢᱚᱬᱮ ᱨᱮᱜᱮ ᱠᱚ ᱱᱮᱣᱛᱟ ᱟᱠᱟᱫ ᱢᱮᱭᱟ᱾ ᱟᱢ ᱦᱚᱸ ᱥᱟᱱᱛᱟᱲ ᱠᱟᱱ ᱜᱮᱭᱟᱢ, ᱟᱢ ᱫᱚᱢ ᱵᱟᱰᱟᱭ ᱫᱚ ᱢᱟᱜ ᱢᱚᱬᱮ ᱧᱮᱞᱤᱧ ᱪᱟᱞᱟᱜ ᱠᱟᱱᱟ᱾ ᱛᱟᱦᱞᱮ ᱟᱢ ᱦᱚᱸ ᱢᱤᱫᱴᱮᱱ ᱯᱩᱸᱰ ᱞᱩᱜᱽᱲᱤ ᱫᱚ ᱟᱹᱜᱩ ᱨᱮ ᱫᱚᱨᱠᱟᱨ ᱛᱟᱦᱮᱸ ᱠᱟᱱ ᱛᱟᱢᱟ᱾ ᱟᱪᱪᱷᱟ, ᱟᱪᱪᱷᱟ᱾ ᱟᱫᱚ ᱯᱩᱸᱰ ᱞᱩᱜᱽᱲᱤ ᱵᱟᱢ ᱟᱹᱜᱩ ᱟᱠᱟᱫ ᱛᱮ ᱡᱮ ᱨᱚᱝᱜᱤᱱᱟᱜ ᱛᱤᱧ ᱪᱟᱞᱟᱜᱼᱟ, ᱚᱱᱟ ᱫᱚ ᱢᱟᱱᱟᱱᱥᱚᱭ ᱫᱚ ᱵᱟᱝ ᱦᱩᱭᱩᱜ ᱠᱟᱱᱟ᱾ ᱠᱟᱨᱚᱱ ᱟᱢᱨᱮᱱ ᱦᱚᱸ ᱵᱚᱸᱜᱟ ᱠᱟᱱᱟ ᱠᱚ, ᱛᱚᱵᱮ ᱛᱚ ᱟᱢ ᱚᱸᱰᱮᱢ ᱥᱟᱢᱤᱞ ᱫᱟᱲᱮᱭᱟᱜ ᱠᱟᱱᱟ ᱥᱮ᱾ ᱦᱳᱭ, ᱦᱳᱭ᱾ ᱛᱟᱦᱞᱮ ᱯᱮᱲᱟ ᱯᱟᱹᱲᱦᱟᱹ ᱠᱚᱦᱚᱸ ᱟᱹᱭᱩᱵ ᱵᱮᱲᱟ ᱫᱚ ᱯᱩᱸᱰᱟᱜ ᱫᱚᱨᱠᱟᱨ ᱠᱟᱱᱟ᱾ ᱫᱚᱨᱠᱟᱨ ᱠᱟᱱᱟ, ᱟᱪᱪᱷᱟ᱾ ᱟᱪᱪᱷᱟ, ᱟᱫᱚ ᱚᱱᱟ ᱢᱟ ᱦᱩᱭᱱᱟ ᱪᱤᱠᱟᱹᱛᱮ? ᱥᱮᱛᱟᱜ ᱵᱮᱲᱟ ᱡᱚᱠᱷᱚᱱ, ᱩᱱ ᱫᱚ ᱠᱤᱱᱛᱩ ᱵᱟᱦᱟ ᱨᱮ ᱢᱟᱜ ᱢᱚᱬᱮ ᱫᱚ ᱱᱟᱭᱠᱮ ᱫᱚ ᱱᱟᱣᱟᱱᱟᱜ ᱜᱮ ᱫᱚᱨᱠᱟᱨ ᱠᱟᱱᱟ᱾ ᱡᱟᱦᱟᱸ ᱵᱚᱱ ᱧᱮᱞ ᱮᱫᱟ᱾ ᱧᱮᱞ ᱮᱫᱟ, ᱟᱪᱪᱷᱟ᱾ ᱛᱟᱦᱞᱮ ᱴᱷᱤᱠ ᱟᱛᱳ ᱦᱚᱲ ᱞᱮᱠᱟᱜᱮ, ᱟᱫᱚ ᱦᱚᱞᱟᱱᱚᱜ ᱢᱟᱠᱚ, ᱚᱱᱟ ᱢᱟ ᱚᱸᱡᱽᱨᱟᱭᱮᱱᱟ᱾ ᱟᱫᱚ ᱛᱮᱦᱮᱧ ᱫᱚ ᱟᱵᱟᱨ ᱟᱨ ᱢᱤᱫᱴᱮᱱ ᱛᱟᱦᱮᱱ ᱢᱟ, ᱚᱱᱟ ᱫᱚ ᱛᱩᱯᱩ ᱯᱷᱟᱨᱪᱟ ᱠᱟᱛᱮ ᱚᱱᱟ ᱠᱚ ᱯᱟᱞᱟᱴᱚᱜᱼᱟ᱾ ᱟᱪᱪᱷᱟ᱾ ᱡᱟᱦᱟᱸ ᱫᱚ ᱯᱩᱸᱰᱟᱜ ᱜᱮ ᱦᱩᱭᱩᱜ ᱩᱪᱤᱛ ᱵᱚᱸᱜᱟᱜ ᱥᱚᱢᱚᱭ᱾ ᱵᱚᱸᱜᱟᱜ ᱥᱚᱢᱚᱭ᱾ ᱛᱟᱦᱞᱮ ᱵᱚᱸᱜᱟᱜ ᱥᱚᱢᱚᱭ ᱫᱚ ᱟᱭᱳ ᱦᱚᱲ ᱠᱚᱫᱚ ᱠᱤᱱᱛᱩ ᱥᱤᱸᱫᱩᱨ ᱫᱚ ᱵᱟᱠᱚ ᱥᱤᱸᱫᱩᱨᱚᱜᱼᱟ᱾ ᱟᱪᱪᱷᱟ᱾ ᱟᱫᱚ ᱟᱹᱰᱤ ᱡᱟᱭᱜᱟ ᱨᱮᱠᱚ ᱥᱤᱸᱫᱩᱨᱚᱜ ᱠᱟᱱᱟ᱾ ᱥᱤᱸᱫᱩᱨᱚᱜ ᱠᱟᱱ ᱜᱮᱭᱟ, ᱦᱮᱸ᱾ ᱟᱨ ᱟᱹᱰᱤ ᱡᱟᱭᱜᱟ ᱨᱮ ᱵᱟᱠᱚ ᱥᱤᱸᱫᱩᱨᱚᱜ ᱠᱟᱱᱟ᱾ ᱟᱫᱚ ᱚᱱᱟ ᱡᱚᱠᱷᱚᱱ ᱛᱩᱞᱟᱹ ᱡᱚᱠᱷᱟᱭ ᱠᱟᱱᱟ, ᱪᱮᱫᱟᱜ ᱥᱤᱸᱫᱩᱨᱟ, ᱪᱮᱫᱟᱜ ᱵᱟᱝ ᱥᱤᱸᱫᱩᱨ? ᱟᱫᱚ ᱚᱸᱰᱮ ᱱᱚᱣᱟ ᱛᱮᱞᱟ ᱧᱟᱢ ᱮᱱᱟ ᱡᱮ ᱡᱟᱦᱟᱸ ᱥᱤᱸᱫᱩᱨ ᱛᱮ ᱦᱟᱸᱜ ᱛᱮᱦᱮᱧ, ᱢᱟᱱᱮ ᱥᱟᱹᱨᱫᱤ ᱦᱤᱞᱳᱜ, ᱵᱚᱸᱜᱟ ᱵᱩᱨᱩ ᱵᱚᱱ ᱥᱮᱵᱟ ᱠᱚ ᱞᱟᱹᱜᱤᱫ, ᱚᱱᱟ ᱥᱤᱸᱫᱩᱨ ᱡᱩᱫᱤ ᱤᱧ ᱜᱮ ᱞᱟᱦᱟᱧ ᱵᱮᱵᱚᱦᱟᱨ ᱠᱮᱫᱟ, ᱛᱟᱦᱞᱮ ᱚᱱᱟ ᱫᱚ ᱵᱚᱸᱜᱟ ᱵᱮᱵᱚᱦᱟᱨ ᱨᱮᱱᱟᱜ ᱢᱟᱱᱮ ᱢᱟᱹᱱ ᱵᱟᱝ ᱛᱟᱦᱮᱸ ᱞᱮᱱᱟ᱾ ᱟᱪᱪᱷᱟ, ᱟᱪᱪᱷᱟ᱾ ᱡᱮᱢᱚᱱ ᱫᱟᱠᱟ ᱦᱚᱸ ᱤᱧ ᱫᱚ ᱵᱟᱹᱧ ᱡᱚᱢᱟ, ᱛᱟᱨᱯᱚᱨᱮ ᱵᱚᱸᱜᱟᱧ ᱥᱮᱵᱟ ᱠᱚᱣᱟ, ᱛᱟᱨᱯᱚᱨᱮᱧ ᱡᱚᱢᱟ᱾ ᱚᱱᱠᱟᱜᱮ ᱥᱤᱸᱫᱩᱨ ᱤᱧ ᱫᱚ ᱞᱟᱦᱟ ᱵᱟᱹᱧ ᱵᱮᱵᱚᱦᱟᱨᱟ, ᱯᱳᱭᱞᱳ ᱵᱚᱸᱜᱟᱧ ᱥᱤᱸᱫᱩᱨ ᱠᱚᱣᱟ, ᱛᱟᱨᱯᱚᱨᱮ ᱦᱟᱸᱜ ᱛᱟᱨᱟᱥᱤᱧ ᱫᱚᱧ ᱥᱤᱸᱫᱩᱨ ᱠᱚᱣᱟ᱾ ᱥᱤᱸᱫᱩᱨᱚᱜᱼᱟ, ᱟᱪᱪᱷᱟ᱾ ᱚᱱᱟᱛᱮ ᱥᱮᱛᱟᱜ ᱵᱮᱲᱟ ᱰᱨᱮᱥ ᱫᱚ ᱦᱩᱭᱩᱜ ᱠᱟᱱᱟ ᱯᱩᱸᱰᱟᱜ ᱜᱮ, ᱟᱨ ᱥᱤᱸᱫᱩᱨ ᱫᱚ ᱵᱟᱝ ᱜᱟᱱᱚᱜᱼᱟ᱾ ᱟᱪᱪᱷᱟ᱾ ᱛᱟᱨᱟᱥᱤᱧ ᱵᱮᱲᱟ ᱫᱚ ᱩᱱ ᱫᱚ ᱚᱱᱮ ᱯᱟᱹᱧᱪᱤ ᱠᱚ, ᱚᱱᱮ ᱡᱟᱦᱟᱸᱭ ᱠᱩᱲᱤ ᱜᱤᱫᱽᱨᱟᱹ ᱠᱚ ᱥᱮ ᱠᱚᱲᱟ ᱜᱤᱫᱽᱨᱟᱹ ᱠᱚ, ᱚᱱᱟ ᱠᱚ ᱪᱟᱞᱟᱜᱼᱟ᱾ ᱟᱪᱪᱷᱟ᱾ ᱛᱚᱵᱮ ᱥᱩᱴ ᱟᱨ ᱞᱩᱝᱜᱤ ᱫᱚ ᱮᱠᱟᱞ ᱜᱮ ᱵᱟᱝ ᱪᱟᱞᱟᱜᱼᱟ᱾ ᱟᱨ ᱵᱟᱹᱥᱭᱟᱹᱢ ᱵᱮᱲᱟ ᱦᱚᱸ ᱥᱩᱴ ᱠᱚᱫᱚ ᱵᱟᱝ ᱪᱟᱞᱟᱜᱼᱟ᱾ ᱟᱹᱰᱤ ᱡᱟᱭᱜᱟ ᱠᱚ ᱪᱟᱞᱟᱜ ᱜᱮᱭᱟ᱾ ᱟᱪᱪᱷᱟ᱾ ᱟᱫᱚ ᱚᱱᱟᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱛᱟᱦᱚᱞᱮ ᱠᱷᱟᱱ ᱯᱮᱲᱟ ᱯᱟᱹᱲᱦᱟᱹ ᱠᱚᱫᱚ ᱟᱵᱚᱣᱟᱜ ᱫᱚᱨᱠᱟᱨ ᱛᱟᱦᱮᱸ ᱠᱟᱱᱟ ᱥᱮ ᱫᱚᱨᱠᱟᱨ ᱢᱮᱱᱟᱜᱼᱟ, ᱛᱟᱨᱟᱥᱤᱧ ᱫᱚ ᱥᱟᱥᱟᱝ ᱜᱮᱸᱫᱟᱜ ᱮᱢ᱾ ᱥᱟᱥᱟᱝ ᱜᱮᱸᱫᱟᱜ ᱮᱢ᱾ ᱡᱟᱦᱟᱸ ᱫᱚ ᱥᱟᱫᱷᱟᱨᱚᱱᱚᱛᱚ ᱡᱟᱦᱟᱸ ᱥᱟᱫᱟ ᱥᱩᱛᱤ ᱨᱮᱱᱟᱜ ᱜᱮᱸᱫᱟᱜ ᱜᱮ ᱯᱩᱸᱰ ᱵᱷᱩᱞᱤ ᱵᱚᱱ ᱞᱟᱹᱭᱫᱟ, ᱥᱮ ᱯᱩᱸᱰ ᱫᱷᱩᱛᱤ ᱵᱚᱱ ᱞᱟᱹᱭᱫᱟ, ᱚᱱᱟ ᱥᱟᱥᱟᱝ ᱨᱮ ᱜᱟᱵᱟᱣ ᱠᱟᱛᱮ ᱵᱚᱱ ᱮᱢᱟ ᱠᱚᱣᱟ, ᱥᱮᱫᱟᱭᱟᱜ ᱥᱟᱱᱛᱟᱲᱟᱜ ᱴᱨᱮᱰᱤᱥᱚᱱ᱾ ᱟᱪᱪᱷᱟ, ᱟᱪᱪᱷᱟ᱾ ᱛᱚ ᱚᱱᱟ ᱵᱟᱝ ᱠᱟᱛᱮ ᱢᱤᱫ ᱡᱟᱭᱜᱟ ᱧᱮᱞᱚᱜ ᱠᱟᱱᱟ, ᱚᱱᱟ ᱨᱚᱝᱜᱤᱱ ᱥᱟᱹᱲᱤ ᱠᱚ ᱮᱢᱟ ᱠᱚ ᱠᱟᱱᱟ᱾ ᱟᱫᱚ ᱚᱱᱟ ᱠᱚᱫᱚ ᱩᱪᱤᱛ ᱵᱟᱝ ᱠᱟᱱᱟ᱾ ᱟᱪᱪᱷᱟ᱾ ᱚᱱᱟ ᱵᱚᱸᱜᱟ ᱵᱩᱨᱩ ᱥᱟᱶᱛᱮ ᱟᱵᱚᱣᱟᱜ ᱦᱚᱨᱚᱜ ᱵᱟᱸᱫᱮ, ᱱᱚᱣᱟ ᱢᱤᱫᱴᱟᱝ ᱟᱵᱚᱣᱟᱜ ᱳᱭᱛᱤᱡᱽᱡᱚ ᱵᱚᱦᱚᱱᱟ᱾ ᱟᱪᱪᱷᱟ᱾ ᱥᱮ ᱟᱵᱚᱣᱟᱜ ᱩᱯᱨᱩᱢᱮ ᱟᱹᱜᱩᱭᱟ᱾ ᱛᱚ ᱥᱟᱺᱜᱤᱧ ᱠᱷᱚᱱ ᱜᱮ ᱧᱮᱞ ᱠᱟᱛᱮ ᱠᱚ ᱧᱮᱞ ᱢᱟ ᱡᱮ ᱱᱩᱠᱩ ᱫᱚ ᱥᱟᱱᱛᱟᱲ ᱠᱟᱱᱟ ᱠᱚ, ᱱᱚᱣᱟ ᱠᱚ ᱵᱚᱸᱜᱟᱜ ᱠᱟᱱᱟ ᱠᱚ᱾ ᱵᱚᱸᱜᱟᱜ ᱠᱟᱱᱟ ᱠᱚ ᱛᱮᱦᱮᱧ᱾ ᱚᱱᱟ ᱥᱟᱶᱛᱮ ᱨᱩᱨᱩ ᱠᱚᱢᱟ ᱢᱮᱱᱟᱜ ᱜᱮ᱾ ᱡᱩᱫᱤ ᱱᱤᱛᱚᱜ ᱚᱱᱟ ᱠᱚ ᱵᱟᱝ ᱯᱟᱞᱚᱱᱚᱜ ᱠᱟᱱᱟ, ᱪᱮᱫ ᱞᱮᱠᱟ ᱵᱟᱝ ᱯᱟᱞᱚᱱᱚᱜ ᱠᱟᱱᱟ? ᱦᱚᱭᱛᱳ ᱯᱩᱲᱥᱤ ᱠᱚ ᱴᱟᱢᱟᱠ ᱟᱹᱜᱩ ᱠᱮᱫᱟ, ᱥᱤᱸᱜᱟᱹᱲ ᱵᱮᱲᱟ ᱜᱮ ᱵᱟᱝ ᱦᱩᱭᱩᱜ ᱟᱨ ᱛᱟᱨᱟᱥᱤᱧ ᱵᱮᱲᱟ ᱥᱟᱹᱨᱫᱤ ᱦᱤᱞᱳᱜ᱾ ᱢᱟᱱᱮ ᱯᱚᱨᱚᱵᱽ ᱨᱩ ᱨᱩ ᱛᱮᱠᱚ ᱦᱤᱡᱩᱜ ᱠᱟᱱᱟ᱾ ᱦᱮᱸ, ᱦᱮᱸ, ᱦᱮᱸ᱾ ᱛᱟᱦᱞᱮ ᱯᱚᱨᱚᱵᱽ ᱨᱩ ᱛᱮ ᱡᱟᱦᱟᱸ ᱠᱚ ᱦᱤᱡᱩᱜ ᱠᱟᱱ ᱠᱷᱟᱱ, ᱯᱟᱲᱟ ᱯᱩᱲᱥᱤ ᱡᱟᱭᱜᱟ ᱡᱚᱢ ᱨᱮᱫᱚ ᱯᱚᱨᱚᱵᱽ ᱪᱮᱫ ᱪᱚ ᱦᱩᱭᱩᱜ ᱠᱟᱱᱟ? ᱢᱟᱜ ᱢᱚᱬᱮ ᱫᱚ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ᱾ ᱛᱟᱦᱞᱮ ᱩᱢ ᱢᱟᱦᱟ ᱦᱤᱞᱳᱜ ᱟᱨ ᱥᱟᱹᱨᱫᱤ ᱢᱟᱦᱟ ᱦᱤᱞᱳᱜ ᱫᱚ ᱵᱟᱦᱟᱜ ᱠᱟᱱᱟ ᱵᱚᱱ ᱥᱮ ᱢᱟᱜ ᱢᱚᱬᱮ ᱠᱟᱱᱟ ᱵᱚᱱ, ᱚᱱᱟ ᱵᱟᱦᱟ ᱢᱟᱜ ᱢᱚᱬᱮ ᱜᱮ ᱨᱩ ᱦᱩᱭᱩᱜ ᱢᱟ᱾ ᱪᱮᱫᱟᱜ ᱥᱮ ᱟᱵᱚᱣᱟᱜ ᱫᱚ 4-5 ᱠᱤᱞᱳᱢᱤᱴᱟᱨ ᱥᱟᱺᱜᱤᱧ ᱠᱚᱨᱮ ᱠᱚ ᱵᱩᱡᱷᱟᱹᱜᱼᱟ ᱡᱮ ᱚᱸᱰᱮ ᱠᱚ ᱥᱚᱦᱨᱟᱭᱚᱜ ᱠᱟᱱᱟ, ᱥᱮᱠᱚ ᱵᱟᱯᱞᱟᱜ ᱠᱟᱱᱟ, ᱥᱮ ᱞᱟᱜᱽᱲᱮ ᱠᱚ ᱮᱱᱮᱡ ᱠᱟᱱᱟ, ᱥᱮᱠᱚ ᱵᱟᱦᱟ ᱢᱟᱜ ᱢᱚᱬᱮᱜ ᱠᱟᱱᱟ᱾ ᱦᱳᱭ᱾ ᱥᱟᱰᱮ ᱟᱸᱡᱚᱢ ᱛᱮᱜᱮ ᱵᱩᱡᱷᱟᱹᱜᱼᱟ᱾ ᱥᱟᱰᱮ ᱟᱸᱡᱚᱢ ᱛᱮᱜᱮ ᱵᱩᱡᱷᱟᱹᱜᱼᱟ᱾ ᱛᱟᱦᱞᱮ ᱟᱵᱚᱣᱟᱜ ᱛᱩᱢᱫᱟᱜ ᱴᱟᱢᱟᱠ ᱦᱚᱸ ᱚᱱᱠᱟ ᱜᱮ ᱦᱩᱭᱩᱜ ᱩᱪᱤᱛ ᱡᱮ ᱟᱵᱚ ᱫᱚ ᱵᱟᱦᱟ ᱡᱮᱢᱚᱱ ᱨᱩᱭᱟ, ᱢᱟᱜ ᱢᱚᱬᱮ ᱡᱮᱢᱚᱱ ᱨᱩᱭᱟ᱾ ᱛᱟᱦᱞᱮ ᱦᱚᱨᱚᱜ ᱵᱟᱸᱫᱮ ᱢᱤᱫᱴᱟᱝ ᱩᱯᱨᱩᱢ ᱠᱟᱱ ᱛᱟᱵᱚᱱᱟ᱾ ᱥᱤᱸᱫᱩᱨ ᱠᱟᱡᱚᱞ ᱛᱤᱨᱮ ᱫᱚᱨᱠᱟᱨ, ᱛᱤᱨᱮ ᱵᱟᱝ, ᱚᱱᱟ ᱢᱤᱫᱴᱟᱝ ᱵᱮᱯᱟᱨ ᱠᱟᱱᱟ᱾ ᱥᱟᱥᱟᱝ ᱮᱨᱟ ᱛᱤᱨᱮ ᱮᱢᱟ ᱠᱚ ᱦᱩᱭᱩᱜᱼᱟ ᱯᱮᱲᱟ ᱯᱟᱹᱲᱦᱟᱹ, ᱚᱱᱟ ᱢᱤᱫᱴᱟᱝ ᱵᱮᱯᱟᱨ ᱠᱟᱱᱟ᱾ ᱱᱚᱝᱠᱟ ᱠᱷᱟᱱ ᱵᱮᱥ ᱠᱚ ᱧᱮᱧᱮᱞᱟ᱾ ᱟᱨ ᱵᱟᱠᱷᱟᱱ ᱪᱮᱫ ᱞᱚᱱᱰᱚ ᱵᱚᱱᱰᱚᱜ ᱠᱟᱱᱟ, ᱯᱮᱲᱟ ᱫᱚ ᱦᱮᱡ ᱟᱠᱟᱱᱟ, ᱩᱱᱤ ᱥᱩᱴ ᱟᱛᱮ ᱜᱮ ᱵᱚᱞᱚᱭᱮᱱᱟᱭ᱾ ᱟᱫᱚ ᱚᱱᱟᱨᱮ ᱧᱮᱞ ᱦᱩᱭ ᱠᱟᱱᱟ, ᱟᱫᱚ ᱧᱮᱞ ᱠᱟᱛᱮ ᱜᱮ ᱛᱚ ᱚᱱᱟ ᱫᱚᱢ ᱥᱮᱬᱟᱭᱮᱫᱟ᱾ ᱦᱳᱭ᱾ ᱚᱱᱠᱟ ᱢᱤᱫᱴᱟᱝ ᱡᱟᱦᱮᱨ ᱟᱹᱰᱤ ᱢᱚᱡᱽ ᱵᱟᱛᱟ ᱠᱟᱫᱟ ᱠᱚ᱾ ᱟᱨ ᱠᱚ ᱚᱞ ᱠᱟᱫᱟ ᱡᱮ ᱥᱩᱴ ᱞᱩᱝᱜᱤ ᱠᱟᱛᱮ ᱫᱚ ᱵᱚᱞᱚᱱ ᱵᱟᱝ ᱜᱟᱱᱚᱜᱼᱟ᱾ ᱟᱫᱚ ᱵᱟᱨᱭᱟ ᱯᱮᱭᱟ ᱠᱚᱲᱟ ᱜᱤᱫᱽᱨᱟᱹ ᱥᱩᱴ ᱠᱟᱛᱮ ᱠᱚ ᱵᱚᱞᱚᱱ ᱠᱟᱱ ᱛᱟᱠᱚᱣᱟ, ᱵᱟᱹᱵᱩ ᱵᱟᱝ ᱜᱟᱱᱚᱜᱼᱟ ᱭᱟ, ᱫᱷᱩᱛᱤ ᱦᱤᱡᱩᱜ ᱯᱮ᱾ ᱟᱫᱚ ᱵᱮᱪᱟᱨᱤ ᱩᱱᱠᱩ ᱢᱤᱫ ᱫᱷᱟᱣ ᱠᱚ ᱫᱩᱲᱩᱵ ᱛᱟᱯᱚᱲ ᱮᱱᱟ᱾ ᱢᱟᱱᱟᱣ ᱠᱮᱫᱟ ᱠᱚ᱾ ᱢᱟᱱᱟᱣ ᱠᱮᱫᱟ ᱠᱚ᱾ ᱡᱮ ᱵᱟᱞᱮ ᱫᱷᱩᱛᱤ ᱠᱟᱛᱮ ᱵᱟᱠᱚ ᱵᱚᱞᱚ ᱦᱚᱪᱚ ᱟᱞᱮᱭᱟ᱾ ᱛᱚ ᱢᱤᱫ ᱜᱷᱟᱹᱲᱤᱡ ᱛᱟᱭᱚᱢ ᱠᱷᱟᱱ ᱜᱮ ᱢᱤᱫᱴᱟᱝ MLA ᱥᱟᱦᱮᱵ ᱮ ᱦᱮᱡ ᱮᱱᱟ᱾ ᱩᱱᱤ ᱢᱟ ᱮᱠᱫᱚᱢ ᱜᱮᱴ ᱜᱮᱴ ᱯᱩᱞᱤᱥ ᱟᱛᱮ ᱟᱨ ᱩᱱᱠᱩ ᱦᱚᱲ ᱟᱛᱮ ᱠᱚ ᱟᱛᱟᱝ ᱫᱟᱨᱟᱢ ᱠᱮᱫᱮᱭᱟ, ᱨᱟᱹᱥᱠᱟᱹ ᱨᱟᱹᱥᱠᱟᱹ ᱜᱮ ᱮᱠᱫᱚᱢ᱾ ᱩᱱᱤ ᱫᱚ ᱥᱩᱴ ᱟᱠᱟᱱᱟᱭ, ᱵᱩᱴ ᱟᱠᱟᱱᱟᱭ, ᱡᱩᱛᱟᱹ ᱟᱠᱟᱱᱟᱭ᱾ ᱡᱩᱛᱟᱹ ᱟᱠᱟᱱᱟᱭ᱾ ᱦᱚᱲ ᱠᱚ ᱛᱟᱲᱟᱢ ᱤᱫᱤ ᱠᱮᱫᱟ᱾ ᱛᱟᱲᱟᱢ ᱤᱫᱤ ᱠᱮᱫᱟᱭ, ᱮᱠᱫᱚᱢ ᱡᱟᱦᱮᱨ ᱥᱩᱨ ᱨᱮ ᱪᱟᱞᱟᱣ ᱮᱱᱟ᱾ ᱡᱟᱦᱮᱨ ᱥᱩᱨ ᱨᱮ ᱡᱩᱛᱟᱹ ᱫᱚᱭ ᱵᱚᱡ ᱠᱮᱫᱟ ᱚᱵᱚᱥᱥᱚ᱾ ᱡᱩᱛᱟᱹ ᱵᱚᱡ ᱠᱮᱫ ᱛᱮ ᱡᱚᱦᱟᱨ ᱠᱮᱫᱟᱭ᱾ ᱮᱱᱠᱷᱟᱱ ᱜᱮ ᱱᱩᱠᱩ ᱠᱚᱲᱟ ᱜᱤᱫᱽᱨᱟᱹ ᱠᱚ ᱨᱟᱹᱜᱤ ᱠᱟᱱᱟ᱾ ᱟᱪᱪᱷᱟ᱾ ᱢᱮᱱᱠᱷᱟᱱ ᱱᱚᱣᱟ ᱫᱚ ᱚᱠᱟ ᱞᱮᱠᱟ ᱦᱩᱭᱱᱟ? ᱩᱱᱤ ᱫᱚ ᱮᱴᱟᱜ ᱡᱟᱹᱛᱤ ᱦᱚᱲ ᱠᱟᱱᱟᱭ, ᱮᱴᱟᱜ ᱫᱷᱚᱨᱚᱢ ᱦᱚᱲ ᱠᱟᱱᱟᱭ, ᱥᱩᱴ ᱮ ᱦᱚᱨᱚᱜ ᱟᱠᱟᱫᱟ, ᱡᱩᱛᱟᱹᱭ ᱦᱚᱨᱚᱜ ᱟᱠᱟᱫᱟ, ᱚᱱᱟ ᱢᱟᱫ ᱨᱮᱱᱟᱜ ᱵᱮᱨᱤᱠᱮᱰ ᱯᱟᱨᱚᱢ ᱠᱟᱛᱮ ᱪᱟᱞᱟᱣ ᱮᱱᱟ ᱮᱠᱫᱚᱢ ᱡᱟᱦᱮᱨ ᱥᱩᱨ᱾ ᱮᱱᱠᱷᱟᱱ ᱩᱱᱠᱩ ᱠᱚᱢᱤᱴᱤ ᱦᱚᱸ ᱢᱩᱥᱠᱤᱞ ᱠᱚ ᱯᱟᱲᱟᱣ ᱟᱠᱟᱫᱟ, ᱥᱟᱹᱨᱤ ᱠᱟᱛᱷᱟ ᱠᱚ ᱞᱟᱹᱭ ᱮᱫᱟ᱾ ᱦᱳᱭ᱾ ᱛᱟᱦᱞᱮ ᱱᱚᱜᱼᱚ ᱱᱟ ᱠᱚ ᱠᱟᱛᱷᱟ ᱟᱵᱚᱣᱟᱜ ᱴᱨᱮᱰᱤᱥᱚᱱᱟᱞ ᱵᱟᱧᱪᱟᱣ ᱦᱩᱭᱩᱜ ᱠᱷᱟᱱ ᱧᱮᱞ ᱦᱩᱭᱩᱜ ᱛᱟᱵᱚᱱᱟ᱾ ᱟᱫᱚ ᱩᱱᱠᱩ ᱫᱚ ᱪᱮᱫᱟᱜ ᱵᱟᱠᱚ ᱵᱚᱞᱚ ᱦᱚᱪᱚᱭᱟ? 50,000 ᱴᱟᱠᱟᱭ ᱮᱢ ᱟᱠᱟᱫ ᱫᱚ᱾ ᱦᱳᱭ᱾ ᱟᱫᱚ ᱚᱱᱟᱛᱮ ᱟᱵᱚᱨᱮᱱ ᱦᱟᱯᱲᱟᱢ ᱠᱚ ᱢᱮᱱ ᱛᱟᱦᱮᱸᱫ ᱡᱮ ᱟᱵᱚ ᱫᱚ ᱠᱚᱭ ᱠᱟᱛᱮ ᱫᱚ ᱵᱟᱵᱚᱱ ᱵᱚᱸᱜᱟᱜᱼᱟ᱾ ᱠᱚᱭ ᱠᱟᱛᱮ ᱫᱚ ᱵᱟᱵᱚᱱ ᱵᱚᱸᱜᱟᱜᱼᱟ᱾ ᱩᱱᱤ ᱫᱤᱠᱩ ᱠᱟᱱᱟᱭ, ᱪᱮᱫᱟᱜ ᱮᱢ ᱱᱮᱣᱛᱟᱭᱮᱭᱟ ᱚᱸᱰᱮ ᱫᱚ? ᱮᱢᱮᱞᱮ ᱦᱩᱭᱮᱱᱟ ᱟᱨ ᱮᱢᱯᱤ ᱦᱩᱭᱮᱱᱟ, ᱢᱚᱱᱛᱨᱤ ᱦᱩᱭᱮᱱᱟ᱾ ᱩᱱᱤ ᱫᱚ ᱵᱟᱠᱚ ᱪᱷᱟᱹᱴᱭᱟᱹᱨ ᱟᱠᱟᱫᱮᱭᱟ᱾ ᱱᱚᱣᱟ ᱥᱚᱨᱵᱚᱛ ᱛᱮ ᱢᱤᱫᱴᱟᱝ ᱠᱟᱛᱷᱟᱧ ᱫᱤᱥᱟᱹᱭᱟ, ᱟᱵᱚᱭᱤᱡ ᱫᱤᱥᱚᱢ ᱢᱟᱹᱡᱷᱤ ᱢᱚᱦᱮᱱᱫᱨᱚ ᱵᱟᱵᱟ ᱠᱚ ᱠᱩᱞᱤ ᱞᱮᱭᱟ ᱡᱮ ᱫᱤᱠᱩ ᱠᱩᱲᱤ ᱵᱟᱯᱞᱟ ᱜᱟᱱᱚᱜᱼᱟ ᱥᱮ ᱵᱟᱝ? ᱩᱱᱤ ᱛᱚ ᱢᱤᱫᱴᱟᱝ ᱢᱚᱡᱟ ᱠᱚᱨᱮ ᱛᱟᱦᱮᱸ ᱠᱟᱱᱟ᱾ ᱦᱮᱸ, ᱜᱟᱱᱚᱜ ᱜᱮᱭᱟ᱾ ᱡᱩᱫᱤ ᱩᱱᱤ ᱫᱤᱠᱩ ᱠᱩᱲᱤ ᱜᱤᱫᱽᱨᱟᱹ ᱢᱟᱹᱡᱷᱤ ᱢᱚᱬᱮ ᱠᱚ ᱪᱷᱟᱹᱴᱭᱟᱹᱨ ᱟᱠᱟᱫᱮ ᱠᱷᱟᱱ᱾ ᱟᱪᱪᱷᱟ᱾ ᱚᱱᱠᱟ ᱛᱮᱞᱟᱭ ᱮᱢ ᱞᱮᱫ ᱛᱟᱦᱮᱸᱫ᱾ ᱛᱟᱦᱞᱮ ᱫᱤᱠᱩ ᱠᱩᱲᱤᱭᱟᱜ ᱠᱤ ᱪᱷᱟᱹᱴᱭᱟᱹᱨ ᱢᱮᱱᱟᱜ ᱛᱟᱠᱚᱣᱟ ᱠᱤ? ᱵᱟᱹᱱᱩᱜ ᱛᱟᱠᱚᱣᱟ᱾ ᱦᱮᱸ? ᱩᱱᱠᱩ ᱢᱟᱹᱡᱷᱤ ᱢᱚᱬᱮ ᱠᱚ ᱢᱮᱱᱟᱜ ᱛᱟᱠᱚᱣᱟ᱾ ᱢᱟᱹᱡᱷᱤ ᱢᱚᱬᱮ ᱠᱚᱦᱚᱸ ᱵᱟᱹᱱᱩᱜ ᱠᱚ ᱛᱟᱠᱚᱣᱟ ᱟᱨ ᱪᱷᱟᱹᱴᱭᱟᱹᱨ ᱦᱚᱸ ᱵᱟᱹᱱᱩᱜ ᱛᱟᱠᱚᱣᱟ᱾ ᱛᱟᱦᱞᱮ ᱪᱤᱠᱟᱹᱛᱮ ᱵᱟᱯᱞᱟ ᱜᱟᱱᱚᱜᱼᱟ? ᱦᱮᱸ᱾ ᱟᱫᱚ ᱚᱱᱟ ᱚᱠᱛᱚ ᱨᱮᱜᱮ ᱦᱩᱭᱱᱟ ᱡᱮ ᱫᱤᱠᱩ ᱠᱩᱲᱤ ᱵᱟᱯᱞᱟ ᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱛᱟᱦᱞᱮ ᱵᱟᱯᱞᱟ ᱡᱟᱦᱟᱸ ᱨᱮ ᱵᱟᱝ ᱜᱟᱱᱚᱜᱼᱟ, ᱵᱚᱸᱜᱟ ᱵᱩᱨᱩ ᱦᱚᱸ ᱩᱱᱠᱩ ᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱟᱨ ᱱᱤᱛᱚᱜ ᱮᱢᱚᱱ ᱢᱤᱫᱴᱟᱝ ᱪᱚᱞ ᱟᱠᱟᱱᱟ, ᱵᱤᱥᱮᱥ ᱠᱟᱭᱛᱮ ᱥᱮᱬᱟ ᱥᱮᱬᱟ ᱫᱤᱥᱚᱢ ᱢᱟᱜ ᱢᱚᱬᱮ ᱠᱚᱨᱮ, ᱟᱫᱚ ᱩᱱᱠᱩ ᱠᱚᱢᱤᱥᱚᱱᱟᱨ ᱠᱚ, ᱯᱩᱞᱤᱥ ᱚᱯᱷᱤᱥᱟᱨ ᱠᱚ, ᱮᱢᱮᱞᱮ ᱠᱚ, ᱮᱢᱯᱤ ᱠᱚ ᱟᱹᱰᱤ ᱡᱳᱨ ᱵᱚᱱ ᱱᱮᱣᱛᱟᱭᱮᱫ ᱠᱚᱣᱟ, ᱫᱚᱢᱮ ᱨᱟᱹᱥᱠᱟᱹ᱾ ᱟᱨ ᱩᱱᱠᱩ ᱵᱚᱸᱜᱟ ᱛᱷᱟᱱ ᱨᱮᱵᱚᱱ ᱵᱚᱞᱚ ᱦᱚᱪᱚᱭᱮᱫ ᱠᱚᱣᱟ᱾ ᱵᱚᱞᱚ ᱦᱚᱪᱚᱭᱮᱫ ᱠᱚᱣᱟ᱾ ᱛᱟᱦᱞᱮ ᱱᱚᱣᱟ ᱢᱟ ᱦᱟᱱᱮ ᱥᱟᱨᱵᱚᱡᱚᱱᱤᱱ ᱞᱮᱠᱟ ᱜᱮ ᱦᱩᱭᱩᱜᱼᱟ ᱛᱚ᱾ ᱟᱫᱚ ᱚᱱᱟ ᱠᱚᱦᱚᱸ ᱛᱟᱦᱞᱮ ᱫᱤᱥᱚᱢ ᱦᱚᱲ ᱢᱟ ᱪᱤᱱᱛᱟᱹᱭ ᱛᱟᱵᱚᱱ ᱯᱮ᱾ ᱡᱟᱦᱟᱸᱭ ᱮᱢᱮᱞᱮ ᱫᱤᱠᱩ ᱠᱟᱱᱟᱭ, ᱡᱟᱦᱟᱸᱭ ᱮᱢᱮᱞᱮ ᱛᱩᱲᱩᱠ ᱠᱟᱱᱟᱭ, ᱡᱟᱦᱟᱸᱭ ᱟᱵᱚᱣᱟᱜ ᱟᱹᱨᱤᱪᱟᱹᱞᱤ ᱞᱮᱠᱟᱛᱮ ᱵᱟᱠᱚ ᱪᱷᱟᱹᱴᱭᱟᱹᱨ ᱟᱠᱟᱫᱮᱭᱟ, ᱢᱟᱨᱟᱝ ᱵᱩᱨᱩ ᱡᱟᱦᱮᱨ ᱨᱮ ᱵᱟᱹᱠᱤᱱ ᱪᱤᱱᱦᱟᱹᱣ ᱮᱭᱟ, ᱩᱱᱤ ᱚᱸᱰᱮ ᱥᱮᱴᱮᱨ ᱜᱟᱱᱚᱜ ᱛᱟᱭᱟ ᱥᱮ ᱵᱟᱝ? ᱚᱸᱰᱮ ᱡᱚᱦᱟᱨ ᱜᱟᱱᱚᱜ ᱛᱟᱭᱟ ᱥᱮ ᱵᱟᱝ? ᱱᱚᱣᱟ ᱨᱮᱱᱟᱜ ᱛᱮᱞᱟ ᱫᱚ ᱧᱮᱧᱮᱞᱤᱭᱟᱹ ᱠᱚᱴᱷᱮᱱ ᱜᱮ ᱟᱥ ᱨᱮ ᱛᱟᱦᱮᱱ ᱦᱩᱭᱩᱜ ᱠᱟᱱᱟ᱾ ᱢᱟ ᱟᱯᱮ ᱠᱷᱟᱱ ᱱᱚᱣᱟ ᱠᱚᱢᱮᱱᱴ ᱵᱚᱠᱥ ᱨᱮ ᱱᱚᱣᱟ ᱨᱮᱱᱟᱜ ᱛᱮᱞᱟ ᱫᱚᱯᱮ ᱮᱢ ᱛᱟᱵᱚᱱᱟ ᱱᱤᱦᱟᱹᱛ ᱜᱮ, ᱡᱚᱛᱚ ᱨᱤᱞ ᱠᱩᱰᱩᱨ ᱠᱟᱛᱮ᱾